ᱜᱩᱰ ᱢᱚᱨᱱᱤᱝ, ᱡᱟᱦᱟᱸ ᱪᱮᱠᱚ ᱢᱮᱱᱟ, ᱥᱟᱹᱜᱩᱱ ᱥᱮᱛᱟᱜ ᱡᱚᱛᱚ ᱧᱮᱧᱮᱞᱤᱭᱟᱹ ᱵᱚᱭᱦᱟ ᱠᱚ ᱟᱨ ᱡᱚᱛᱚ ᱦᱚᱲ ᱠᱚᱜᱮ ᱤᱧᱟᱹᱜ ᱯᱟᱦᱴᱟ ᱥᱮᱫ ᱠᱷᱚᱱ ᱡᱚᱦᱟᱨ᱾ ᱟᱨ ᱮᱠᱪᱩᱭᱮᱞᱤ ᱤᱧᱟᱹᱜ ᱧᱩᱛᱩᱢ ᱫᱚ ᱦᱩᱭᱩᱜ ᱠᱟᱱᱟ ᱪᱚᱱᱫᱨᱚ ᱥᱮᱠᱷᱚᱨ ᱢᱟᱹᱡᱷᱤ, ᱡᱟᱦᱟᱸ ᱫᱚ ᱱᱟᱦᱟᱜ ᱥᱠᱩᱞᱤᱧ ᱚᱞᱟ᱾ ᱟᱨ ᱦᱚᱦᱚᱧᱟ ᱠᱚ, ᱢᱮᱱᱟᱹᱧ ᱪᱮ ᱵᱟᱹᱧ ᱢᱮᱱᱟ, ᱦᱚᱦᱚᱧᱟ ᱠᱚ ᱰᱟᱹᱴᱩ ᱢᱟᱹᱡᱷᱤ᱾ ᱛᱚ ᱚᱱᱟ ᱛᱤᱧ ᱫᱚ ᱦᱚᱦᱚ ᱧᱩᱛᱩᱢ ᱠᱟᱱᱟ᱾ ᱟᱨ ᱤᱧᱤᱧ ᱵᱷᱟᱹᱵᱤ ᱠᱮᱜᱼᱟ, ᱮᱱᱠᱷᱟᱱ ᱪᱮᱱᱮᱞ ᱨᱮ ᱧᱩᱛᱩᱢ ᱫᱚ ᱪᱮᱫ ᱤᱧ ᱮᱢᱟ? ᱮᱱᱠᱷᱟᱱ ᱤᱧᱟᱹᱜ ᱪᱮᱱᱮᱞ, ᱤᱧᱟᱹᱜ ᱱᱚᱣᱟ ᱡᱟᱦᱟᱸ ᱵᱞᱚᱜ ᱵᱷᱤᱰᱤᱭᱳᱧ ᱵᱮᱱᱟᱣᱮᱜᱼᱟ, ᱛᱚ ᱮᱢ ᱠᱤᱫᱟᱹᱧ ᱪᱚᱱᱫᱨᱚ ᱥᱤᱝ᱾ ᱛᱚ ᱡᱚᱛᱚ ᱦᱚᱲ ᱠᱚᱜᱮ ᱩᱭᱦᱟᱹᱨ ᱫᱚᱦᱚ ᱠᱟᱜ ᱯᱮ, ᱪᱚᱱᱫᱨᱚ ᱥᱤᱝ᱾ ᱱᱚᱣᱟ ᱦᱩᱭᱩᱜ ᱠᱟᱱᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱥᱟᱵᱥᱠᱨᱟᱭᱤᱵ ᱯᱮ ᱛᱟᱵᱚᱱ, ᱞᱟᱭᱤᱠ ᱯᱮ, ᱟᱨ ᱡᱟᱦᱟᱸ ᱛᱤᱱᱟᱹᱜ ᱦᱩᱭ ᱫᱟᱲᱮᱭᱟᱜᱼᱟ ᱥᱮᱭᱟᱨ ᱯᱮ᱾ ᱟᱨ ᱡᱚᱛᱚ ᱦᱚᱲ ᱠᱚᱜᱮ ᱧᱮᱞᱮᱫ ᱠᱚᱣᱟ, ᱱᱚᱜᱼᱚ ᱱᱚᱝᱠᱟ ᱵᱷᱤᱰᱤᱭᱳ ᱠᱚ ᱵᱮᱱᱟᱣᱮᱫᱼᱟ᱾ ᱛᱚ ᱤᱧ ᱦᱚᱧ ᱵᱷᱟᱹᱵᱤᱭᱟ, ᱫᱮᱞᱟ ᱵᱚᱱ ᱥᱮ ᱵᱷᱤᱰᱤᱭᱳ ᱵᱚ ᱵᱮᱱᱟᱣᱟ᱾ ᱟᱨ ᱯᱩᱭᱥᱟᱹ ᱧᱟᱢᱚᱜᱼᱟ ᱪᱮ ᱵᱟᱭ ᱧᱟᱢᱚᱜᱼᱟ, ᱚᱱᱟ ᱢᱟ ᱵᱟᱹᱧ ᱵᱟᱲᱟᱭ ᱠᱟᱜᱼᱟ᱾ ᱟᱨ ᱯᱚᱨᱮ ᱱᱟᱜ ᱤᱧ ᱞᱟᱹᱭ ᱟᱯᱮᱭᱟ ᱛᱟᱵᱚ, ᱡᱟᱦᱟᱸ ᱛᱤᱨᱮ ᱯᱷᱮᱢᱚᱥ ᱪᱮ ᱡᱟᱦᱟᱸ ᱛᱤᱨᱮ ᱟᱹᱰᱤᱜᱟᱱ ᱞᱟᱭᱤᱠ, ᱥᱮᱭᱟᱨ, ᱥᱟᱵᱥᱠᱨᱟᱭᱵᱟᱨ ᱠᱚ ᱵᱟᱲᱦᱟᱜᱼᱟ, ᱤᱱ ᱨᱮᱱᱟᱜ ᱤᱧ ᱞᱟᱹᱭ ᱟᱯᱮᱭᱟ᱾ ᱛᱚ ᱟᱯᱮᱭᱟᱜ ᱠᱟᱹᱢᱤ ᱦᱩᱭᱩᱜ ᱠᱟᱱᱟ ᱵᱷᱤᱰᱤᱭᱳ ᱧᱮᱞ ᱯᱮ, ᱟᱨ ᱡᱩᱫᱤ ᱯᱮ ᱫᱟᱲᱮᱭᱟᱜ ᱠᱟᱱᱟ, ᱟᱯᱮ ᱦᱚᱸ ᱵᱷᱤᱰᱤᱭᱳ ᱵᱮᱱᱟᱣ ᱯᱮ᱾ ᱟᱨ ᱧᱮᱞ ᱢᱟ ᱤᱭᱟᱹ ᱞᱮᱠᱟ ᱧᱮᱞᱚᱜ ᱠᱟᱱ ᱜᱮᱭᱟ, ᱵᱟᱵᱟ ᱦᱚᱲ ᱞᱮᱠᱟ ᱧᱮᱞᱚᱜ ᱠᱟᱱᱟ᱾ ᱛᱚ ᱚᱱᱟ ᱡᱚᱛᱚ ᱱᱟᱜ ᱛᱟᱭᱱᱚᱢ ᱛᱮᱞᱤᱧ ᱞᱟᱹᱭ ᱟᱯᱮᱭᱟ᱾ ᱟᱨ ᱯᱩᱥᱯᱟ ᱯᱷᱤᱞᱢ ᱨᱮᱯᱮ ᱵᱟᱲᱟᱭ ᱟᱠᱟᱫ ᱪᱮ ᱵᱟᱝ? ᱯᱩᱥᱯᱟ ᱡᱷᱩᱠᱮᱜᱟ ᱱᱟᱦᱤ᱾ ᱟᱨ ᱛᱮᱦᱮᱧ ᱠᱷᱚᱱᱟᱜ ᱤᱧ ᱦᱚᱸ ᱡᱷᱩᱠᱮᱜᱟ ᱱᱟᱦᱤ᱾ ᱢᱤᱫᱴᱤᱡ ᱢᱤᱫᱴᱤᱡ ᱵᱷᱤᱰᱤᱭᱳ ᱰᱮᱞᱤ ᱪᱮᱥᱴᱟᱭᱟᱹᱧ, ᱰᱮᱞᱤ ᱢᱤᱫᱴᱤᱡ ᱵᱷᱞᱚᱜ ᱵᱷᱤᱰᱤᱭᱳ ᱵᱮᱱᱟᱣ ᱞᱟᱹᱜᱤᱫ᱾ ᱟᱨ ᱤᱧᱟᱹᱜ ᱱᱟᱹᱰᱨᱤ ᱠᱟᱹᱴᱤᱡ ᱨᱚᱦᱚᱲ ᱟᱠᱟᱱᱟ, ᱛᱚ ᱠᱟᱹᱴᱤᱡ ᱢᱚᱴᱟ ᱜᱮ ᱟᱸᱡᱚᱢᱚᱜ ᱠᱟᱱᱟ᱾ ᱟᱨ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱟᱦᱟᱜ ᱥᱩᱨᱩᱣᱟᱛ ᱨᱮᱫᱚ ᱱᱚᱜᱼᱚ ᱱᱚᱝᱠᱟ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱫᱚ, ᱚᱲᱟᱜ ᱞᱟᱛᱟᱨ ᱨᱮ ᱵᱷᱤᱰᱤᱭᱳᱧ ᱵᱮᱱᱟᱣᱤᱧ ᱢᱮᱱᱮᱫ ᱛᱟᱦᱮᱸᱫ, ᱫᱚ ᱠᱟᱹᱴᱤᱡ ᱠᱚᱱᱯᱷᱤᱰᱮᱱᱥ ᱵᱟᱭ ᱦᱮᱡ ᱞᱮᱱᱟ᱾ ᱟᱨ ᱚᱲᱟᱜ ᱨᱮ ᱦᱚᱲ ᱠᱚ ᱢᱮᱱᱟᱜ ᱠᱚᱣᱟ ᱥᱮ, ᱮᱱᱠᱷᱟᱱ ᱫᱚ ᱠᱟᱹᱴᱤᱡ ᱩᱠᱩ ᱟᱛᱮ ᱪᱷᱟᱛᱟ ᱪᱮᱛᱟᱱ ᱦᱮᱡ ᱠᱟᱱᱟ, ᱱᱚᱰᱮ ᱤᱧᱟᱹᱜ ᱵᱷᱤᱰᱤᱭᱳᱧ ᱵᱮᱱᱟᱣᱮᱫᱼᱟ᱾ ᱟᱨ ᱯᱷᱟᱥᱴ ᱴᱟᱭᱤᱢ ᱮᱢ ᱵᱮᱱᱟᱣᱟ ᱢᱟᱱᱮ ᱞᱟᱡᱟᱣ ᱜᱮ ᱵᱩᱡᱷᱟᱹᱜᱼᱟ, ᱛᱟᱨᱯᱚᱨᱮ ᱦᱚᱲ ᱠᱚ ᱧᱮᱧᱮᱞᱟᱠᱚ, ᱛᱚ ᱫᱩᱱᱤᱭᱟᱹ ᱡᱤᱱᱤᱥ ᱦᱚᱸ ᱢᱟᱭᱤᱱᱰ ᱨᱮ ᱵᱚᱞᱚᱜᱼᱟ᱾ ᱛᱟᱨᱯᱚᱨᱮ ᱢᱟᱭᱤᱱᱰ ᱠᱚᱱᱥᱮᱱ, ᱡᱟᱦᱟᱸ ᱪᱮ ᱢᱟᱭᱤᱱᱰ ᱥᱛᱷᱤᱨᱚᱛᱟ ᱫᱚᱨᱠᱟᱨ ᱦᱩᱭᱩᱜᱼᱟ᱾ ᱛᱚ ᱱᱤᱛᱚᱜ ᱫᱚ ᱱᱟᱦᱟᱜ ᱠᱟᱹᱴᱤᱡ ᱵᱟᱹᱧ ᱵᱚᱛᱚᱨᱚᱜ ᱠᱟᱱᱟ, ᱪᱤᱠᱟᱹᱛᱮ ᱥᱮ ᱠᱟᱹᱴᱤᱡ ᱤᱧ ᱨᱚᱲ ᱤᱫᱤ ᱠᱮᱜᱼᱟ᱾ ᱟᱨ ᱱᱚᱜᱼᱚᱭ ᱱᱟᱦᱟᱜ ᱟᱞᱮᱭᱟᱜ ᱪᱷᱟᱛᱚ ᱚᱲᱟᱜ ᱠᱟᱱ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱛᱟᱭᱱᱚᱢ ᱥᱮᱫ ᱛᱤᱱᱟᱹᱜ ᱞᱟᱴᱟ ᱟᱠᱟᱱᱟ᱾ ᱟᱞᱮ ᱦᱚᱸ ᱪᱟᱹᱥᱤ ᱦᱚᱲ ᱠᱟᱱ ᱜᱮᱭᱟᱞᱮ, ᱟᱹᱰᱤ ᱠᱚᱰᱨᱟ ᱠᱚ ᱪᱟᱥᱟ᱾ ᱟᱨ ᱧᱮᱞ ᱫᱟᱲᱮᱭᱟᱜ ᱠᱟᱱ ᱯᱮ, ᱦᱟᱱᱟ ᱛᱟᱭᱱᱚᱢ ᱥᱮᱫ ᱡᱚᱱᱰᱨᱟ ᱵᱟᱲᱜᱮ ᱠᱚ ᱢᱮᱱᱟᱜᱼᱟ, ᱧᱮᱞ ᱧᱟᱢᱮᱫᱼᱟ ᱯᱮ ᱪᱮ ᱵᱟᱝ? ᱦᱮᱞᱮ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱠᱚᱢᱮᱱᱴ ᱯᱮ ᱱᱟᱦᱟᱜ ᱞᱟᱛᱟᱨ ᱨᱮ, ᱱᱮᱠᱥᱴ ᱵᱷᱤᱰᱤᱭᱳ ᱚᱠᱟ ᱞᱮᱠᱟ ᱦᱩᱭᱩᱜᱼᱟ, ᱢᱟᱱᱮ ᱪᱮᱫ ᱞᱮᱠᱟ, ᱚᱠᱟ ᱴᱟᱭᱤᱯ ᱵᱷᱤᱰᱤᱭᱳ ᱠᱷᱟᱱ ᱫᱚ ᱵᱮᱥ ᱵᱩᱡᱷᱟᱹᱜᱼᱟ᱾ ᱟᱨ ᱤᱧᱟᱹᱜ ᱦᱚᱸ ᱚᱱᱟ ᱦᱩᱭᱩᱜ ᱠᱟᱱᱟ ᱯᱷᱟᱥᱴ ᱴᱟᱭᱤᱢ, ᱢᱟᱱᱮ ᱵᱚᱦᱩᱛ ᱫᱤᱱ ᱠᱷᱚᱱᱤᱧ ᱵᱷᱟᱹᱵᱤᱭᱮᱜᱼᱟ, ᱦᱩᱭᱮᱱ ᱜᱮᱭᱟ ᱢᱟᱱᱮ ᱵᱚᱦᱩᱛ, 6 ᱢᱟᱥ ᱜᱟᱱ, ᱵᱚᱦᱩᱛ ᱫᱤᱱ ᱠᱷᱚᱱᱤᱧ ᱵᱷᱟᱹᱵᱤᱭᱮᱜᱼᱟ ᱵᱷᱤᱰᱤᱭᱳᱧ ᱵᱮᱱᱟᱣᱟ, ᱵᱷᱤᱰᱤᱭᱳᱧ ᱵᱮᱱᱟᱣᱟ᱾ ᱞᱟᱥᱴ ᱨᱮ ᱛᱮᱦᱮᱧ ᱫᱚ ᱫᱮᱵᱚ ᱵᱮᱱᱟᱣ ᱠᱟᱜ ᱤᱧ ᱢᱮᱱ ᱜᱮᱭᱟ᱾ ᱛᱚ ᱡᱚᱛᱚ ᱦᱚᱲ ᱠᱚᱜᱮ ᱤᱧᱟᱹᱜ ᱯᱟᱦᱴᱟ ᱥᱮᱫ ᱠᱷᱚᱱ ᱨᱤᱠᱩᱭᱮᱥᱴ ᱛᱟᱦᱮᱱᱟ, ᱟᱨ ᱡᱟᱦᱟᱸ ᱛᱤᱱᱟᱹᱜ ᱦᱩᱭᱩᱜᱼᱟ ᱥᱟᱵᱥᱠᱨᱟᱭᱤᱵ ᱯᱮ ᱛᱟᱵᱚ, ᱦᱚᱞᱟ᱾ Thank you so much. ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ, ᱡᱚᱦᱟᱨ ᱜᱮ᱾